ᱰᱚᱴ ᱪᱤᱠᱤᱛᱥᱟ ᱫᱚ ᱪᱮᱫ? ᱟᱢᱟᱜ ᱨᱟᱱ ᱡᱚᱢ ᱠᱚᱨᱮᱱᱟᱜ ᱠᱟᱛᱷᱟ ᱫᱤᱥᱟᱹ ᱫᱚᱦᱚ ᱜᱮ ᱢᱮᱱ ᱩᱯᱟᱹᱭ ᱫᱚ ᱦᱩᱭᱩᱜ ᱠᱟᱱᱟ ᱥᱚᱨᱟᱥᱚᱨᱤ ᱧᱮᱞ ᱥᱟᱸᱜᱮ ᱢᱮᱭᱟᱭ ᱰᱚᱴ᱾ ᱰᱚᱴ ᱪᱤᱠᱤᱛᱥᱟ ᱛᱟᱞᱟᱛᱮ ᱨᱩᱜᱤ ᱫᱤᱱᱟᱹᱢ ᱦᱤᱞᱳᱜ ᱵᱟᱝᱠᱷᱟᱱ ᱦᱚᱯᱛᱟ ᱨᱮ ᱴᱤᱵᱤ ᱠᱞᱤᱱᱤᱠ ᱵᱟᱝᱠᱷᱟᱱ ᱚᱲᱟᱜ ᱠᱟᱹᱢᱤ ᱴᱷᱟᱶ ᱵᱟᱝᱠᱷᱟᱱ ᱡᱟᱦᱟᱸ ᱡᱟᱭᱜᱟ ᱨᱮ ᱥᱩᱵᱤᱫᱷᱟ ᱦᱩᱭᱩᱜᱼᱟ ᱚᱸᱰᱮ ᱜᱮ ᱥᱟᱥᱛᱷᱚ ᱠᱚᱨᱢᱤ ᱥᱟᱢᱟᱝ ᱨᱮ ᱨᱟᱱ ᱡᱚᱢ ᱦᱩᱭᱩᱜᱼᱟ᱾ ᱠᱤᱪᱷᱩ ᱠᱤᱪᱷᱩ ᱴᱤᱵᱤ ᱯᱨᱳᱜᱨᱟᱢ ᱨᱮ ᱱᱟᱦᱟᱜ ᱫᱚ ᱴᱤᱵᱤ ᱨᱳᱜᱽ ᱟᱨ ᱥᱩᱯᱛᱚ ᱴᱤᱵᱤ ᱥᱚᱝᱠᱨᱟᱢ LTBI ᱵᱟᱱᱟᱨ ᱯᱟᱥᱴᱟ ᱠᱷᱚᱱ ᱜᱮ ᱰᱚᱴ ᱞᱟᱹᱭᱛᱮ ᱤᱞᱮᱠᱴᱨᱤᱠ ᱯᱚᱫᱽᱫᱷᱚᱛᱤ ᱵᱮᱵᱚᱦᱟᱨ ᱦᱩᱭᱩᱜ ᱠᱟᱱᱟ᱾ ᱡᱩᱫᱤ ᱟᱢᱟᱜ ᱮᱞᱟᱠᱟ ᱨᱮ ᱤᱞᱮᱠᱴᱨᱤᱠ ᱰᱚᱴ ᱵᱟᱭ ᱧᱟᱢᱟ, ᱮᱱᱠᱷᱟᱱ ᱥᱟᱥᱛᱷᱚ ᱠᱚᱨᱢᱤ ᱠᱚᱫᱚ ᱥᱢᱟᱨᱴ ᱯᱷᱳᱱ ᱛᱮ ᱵᱟᱝᱠᱷᱟᱱ ᱵᱷᱤᱰᱤᱭᱳ ᱦᱩᱭᱩᱜ ᱤᱞᱮᱠᱴᱨᱚᱱᱤᱠ ᱰᱤᱵᱷᱟᱭᱤᱥ ᱛᱟᱞᱟᱛᱮ ᱥᱟᱺᱜᱤᱧ ᱠᱷᱚᱱ ᱜᱮ ᱟᱢᱟᱜ ᱴᱤᱵᱤ ᱟᱡᱟᱨ ᱨᱮᱱᱟᱜ ᱨᱟᱱ ᱡᱚᱢ ᱠᱚᱭ ᱧᱮᱞ ᱢᱮᱭᱟ᱾ ᱟᱢ ᱟᱢᱟᱜ ᱨᱟᱱ ᱡᱚᱢ ᱠᱚ ᱥᱮ ᱟᱢᱟᱜ ᱪᱤᱠᱤᱛᱥᱟ ᱯᱩᱨᱟᱹᱜ ᱠᱟᱱ ᱛᱟᱢᱟ ᱥᱮ ᱵᱟᱝ, ᱚᱱᱟ ᱠᱚᱭ ᱫᱤᱥᱟᱹ ᱦᱩᱫᱤᱥᱟᱢᱟ᱾ ᱥᱟᱥᱛᱷᱚ ᱠᱚᱨᱢᱤ ᱧᱮᱞ ᱨᱟᱱ ᱴᱷᱤᱠ ᱥᱟᱺᱦᱤᱡ ᱮᱢ ᱡᱚᱢ ᱮᱫᱟ ᱥᱮ ᱵᱟᱝ, ᱥᱟᱶᱛᱮ ᱩᱱᱤ ᱨᱩᱜᱤᱭᱟᱜ ᱡᱟᱦᱟᱸ ᱵᱟᱹᱲᱤᱡ ᱦᱩᱭᱩᱜ ᱠᱟᱱᱟ ᱥᱮ ᱵᱟᱝ ᱟᱨ ᱴᱤᱵᱤ ᱪᱤᱠᱤᱛᱥᱟ ᱵᱟᱠᱷᱨᱟᱛᱮ ᱥᱟᱱᱟᱢ ᱞᱮᱠᱟᱱᱟᱜ ᱥᱚᱦᱚᱡᱳᱜᱤᱛᱟᱭ ᱧᱟᱢ ᱮᱫᱟ ᱥᱮ ᱵᱟᱝ᱾ ᱱᱤᱭᱚᱢᱤᱛᱚ ᱨᱟᱱ ᱡᱚᱢ ᱞᱮᱠᱷᱟᱱ ᱟᱹᱰᱤ ᱩᱥᱟᱹᱨᱟ ᱜᱮᱢ ᱱᱟᱯᱟᱭ ᱨᱩᱣᱟᱹᱲᱚᱜᱼᱟ᱾